ᱳᱢ ᱥᱟᱱᱛᱤ᱾ 30/11/2022᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱨᱤᱱᱤᱡ ᱫᱟᱨᱦᱟ, ᱫᱩᱞᱟᱹᱲ ᱨᱤᱱᱤᱡ ᱫᱟᱨᱦᱟ, ᱡᱤᱣᱤ ᱟᱯᱟᱛ ᱛᱮᱦᱮᱧ ᱟᱹᱰᱤ ᱜᱚᱱᱚᱝᱟᱱ ᱠᱟᱛᱷᱟ ᱠᱚ ᱟᱡ ᱨᱮᱱ ᱡᱤᱣᱤ ᱦᱚᱯᱚᱱ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱵᱤᱥᱟᱞ ᱵᱩᱫᱽᱫᱷᱤᱭᱟᱱᱤᱡ ᱵᱮᱱᱟᱣ ᱢᱮ, ᱟᱹᱰᱤ ᱢᱟᱨᱟᱝ ᱵᱩᱫᱽᱫᱷᱤᱭᱟᱱᱤᱡ ᱵᱮᱱᱟᱣ ᱢᱮ᱾ ᱯᱩᱨᱟᱹ ᱡᱮᱜᱮᱛ ᱜᱮ ᱫᱩᱠ ᱯᱩᱨᱤ ᱠᱷᱚᱱᱟᱜ ᱥᱩᱠ ᱯᱩᱨᱤ, ᱯᱚᱛᱤᱛ ᱠᱷᱚᱱᱟᱜ ᱥᱩᱫᱽᱫᱷᱚ ᱵᱮᱱᱟᱣ ᱨᱮᱱᱟᱜ ᱥᱮᱵᱟ ᱠᱚᱨᱟᱣ ᱢᱮ᱾ ᱟᱢᱟᱜ ᱚᱠᱛᱚ ᱠᱚ ᱮᱨᱮᱲ ᱠᱟᱜ ᱢᱮ, ᱵᱟᱹᱲᱤᱡ ᱡᱟᱜᱟ ᱨᱮ ᱟᱞᱚᱢ ᱞᱟᱜᱟᱣᱟ᱾ ᱫᱩᱞᱟᱹᱲ ᱵᱮᱴᱟ, ᱵᱤᱥᱟᱞ ᱵᱩᱫᱽᱫᱷᱤᱭᱟᱱᱤᱡ ᱵᱮᱱᱟᱣ ᱢᱮ᱾ ᱯᱩᱨᱟᱹ ᱡᱮᱜᱮᱛ ᱜᱮ ᱫᱩᱠ ᱯᱩᱨᱤ ᱠᱷᱚᱱᱟᱜ ᱥᱩᱠ ᱯᱩᱨᱤ, ᱯᱚᱛᱤᱛ ᱠᱷᱚᱱᱟᱜ ᱥᱩᱫᱽᱫᱷᱚ ᱵᱮᱱᱟᱣ ᱨᱮᱱᱟᱜ ᱥᱮᱵᱟ ᱠᱚᱨᱟᱣ ᱢᱮ᱾ ᱟᱢᱟᱜ ᱚᱠᱛᱚ ᱠᱚ ᱮᱨᱮᱲ ᱠᱟᱜ ᱢᱮ, ᱵᱟᱹᱲᱤᱡ ᱡᱟᱜᱟ ᱨᱮ ᱟᱞᱚᱢ ᱞᱟᱜᱟᱣᱟ᱾ ᱵᱟᱹᱲᱤᱡ ᱡᱟᱜᱟ ᱨᱮ ᱟᱞᱚᱢ ᱞᱟᱜᱟᱣᱟ᱾ ᱠᱩᱠᱞᱤ ᱢᱮᱱᱟᱜᱼᱟ, ᱱᱚᱣᱟ ᱜᱮᱭᱟᱱ ᱢᱟᱨᱜᱽ ᱨᱮ ᱟᱹᱰᱤ ᱱᱟᱯᱟᱭ ᱚᱠᱚᱭ ᱢᱮᱱᱟᱭᱟ ᱟᱨ ᱟᱹᱰᱤ ᱵᱟᱹᱲᱤᱡ ᱚᱠᱚᱭ ᱢᱮᱱᱟᱭᱟ? ᱱᱚᱣᱟ ᱜᱮᱭᱟᱱ ᱢᱟᱨᱜᱽ ᱨᱮ ᱟᱹᱰᱤ ᱱᱟᱯᱟᱭ ᱚᱠᱚᱭ ᱢᱮᱱᱟᱭᱟ ᱟᱨ ᱟᱹᱰᱤ ᱵᱟᱹᱲᱤᱡ ᱚᱠᱚᱭ ᱢᱮᱱᱟᱭᱟ? ᱛᱮᱞᱟ ᱨᱮ ᱵᱟᱵᱟᱭ ᱢᱮᱱ ᱟᱠᱟᱜᱼᱟ, ᱱᱟᱯᱟᱭ ᱩᱱᱤ ᱢᱮᱱᱟᱭᱟ ᱡᱟᱦᱟᱸᱭ ᱵᱤᱪᱟᱹᱨ ᱫᱟᱨᱦᱟ ᱨᱮ ᱯᱟᱭᱨᱟᱜ ᱠᱟᱱᱟ, ᱡᱤᱭᱚᱱ ᱨᱮ ᱟᱹᱰᱤ ᱥᱩᱠ ᱮ ᱟᱹᱭᱠᱟᱹᱣᱮᱫᱼᱟ, ᱟᱨ ᱟᱹᱰᱤ ᱵᱟᱹᱲᱤᱡ ᱩᱱᱤ ᱢᱮᱱᱟᱭᱟ ᱡᱟᱦᱟᱸᱭ ᱫᱚ ᱵᱤᱪᱟᱹᱨ ᱫᱟᱨᱦᱟ ᱨᱮ ᱵᱟᱭ ᱯᱟᱭᱨᱟᱜ ᱮᱱᱮᱡᱚᱜ ᱠᱟᱱᱟ᱾ ᱱᱟᱯᱟᱭ ᱩᱱᱤ ᱢᱮᱱᱟᱭᱟ ᱡᱟᱦᱟᱸᱭ ᱵᱤᱪᱟᱹᱨ ᱫᱟᱨᱦᱟ ᱨᱮᱭ ᱯᱟᱭᱨᱟ ᱮᱱᱮᱡ ᱠᱟᱱᱟ, ᱡᱤᱭᱚᱱ ᱨᱮ ᱟᱹᱰᱤ ᱥᱩᱠ ᱮ ᱟᱹᱭᱠᱟᱹᱣᱮᱫᱼᱟ, ᱟᱨ ᱟᱹᱰᱤ ᱵᱟᱹᱲᱤᱡ ᱩᱱᱤ ᱢᱮᱱᱟᱭᱟ ᱡᱟᱦᱟᱸᱭ ᱫᱚ ᱵᱤᱪᱟᱹᱨ ᱫᱟᱨᱦᱟ ᱨᱮ ᱵᱟᱭ ᱯᱟᱭᱨᱟ ᱮᱱᱮᱡᱚᱜ ᱠᱟᱱᱟ᱾ ᱡᱮᱞᱮᱠᱟ, ᱜᱟᱹᱭ ᱠᱚ ᱛᱟᱥᱟᱫ ᱠᱚ ᱡᱚᱢᱟ, ᱵᱩᱥᱩᱵ ᱠᱚ ᱡᱚᱢᱟ, ᱛᱚ ᱛᱚ ᱥᱟᱨᱟᱫᱤᱱ ᱯᱟᱹᱜᱩᱨ ᱟᱠᱟ ᱠᱚ ᱛᱟᱦᱮᱱᱟ᱾ ᱢᱚᱪᱟ ᱫᱚ ᱛᱟᱭ ᱞᱟᱲᱟᱣ ᱟᱠᱟ ᱜᱮ ᱛᱟᱦᱮᱱᱟ᱾ ᱯᱟᱹᱜᱩᱨ ᱪᱟᱞᱟᱣ ᱟᱠᱟ ᱜᱮ ᱢᱮᱱᱟᱜᱼᱟ᱾ ᱢᱚᱪᱟ ᱡᱩᱫᱤ ᱵᱟᱝ ᱪᱟᱞᱟᱜᱼᱟ, ᱛᱚ ᱵᱩᱡᱷᱟᱹᱜᱼᱟ ᱟᱡᱟᱨ ᱧᱟᱢ ᱟᱠᱟᱫᱮᱭᱟ᱾ ᱱᱚᱣᱟ ᱦᱚᱸ ᱴᱷᱤᱠ ᱚᱱᱠᱟ ᱜᱮ᱾ ᱟᱸᱜᱟ ᱛᱚᱨᱟ ᱵᱟᱵᱟ ᱡᱟᱦᱟᱸ ᱵᱤᱱᱛᱤ ᱢᱩᱨᱟᱹᱞᱤ ᱟᱸᱡᱚᱢ ᱟᱵᱚᱱ ᱠᱟᱱᱟ, ᱥᱟᱨᱟ ᱜᱷᱟᱹᱲᱤ ᱚᱱᱟ ᱦᱟᱛᱟᱝ ᱨᱮ ᱵᱟᱭ ᱠᱟᱛᱮ ᱢᱚᱱᱮᱛᱮ ᱟᱹᱰᱤ ᱡᱳᱨ ᱯᱟᱹᱜᱩᱨ ᱞᱟᱹᱠᱛᱤ, ᱩᱱᱜᱮ ᱟᱹᱰᱤ ᱥᱩᱠ ᱟᱹᱭᱠᱟᱹᱣ ᱜᱟᱱᱚᱜᱼᱟ᱾ ᱩᱱᱜᱮ ᱟᱹᱰᱤ ᱥᱩᱠ ᱟᱹᱭᱠᱟᱹᱣ ᱜᱟᱱᱚᱜᱼᱟ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱚᱢᱨᱤᱛ ᱵᱮᱲᱟ ᱨᱮ ᱵᱮᱨᱮᱫ ᱠᱟᱛᱮ ᱵᱟᱵᱟ ᱥᱟᱶ ᱢᱤᱴᱷᱟᱹ ᱢᱤᱴᱷᱟᱹ ᱡᱤᱣᱤ ᱥᱟᱹᱜᱟᱹᱭ ᱠᱚᱨᱮᱱᱟᱜ ᱨᱚᱯᱚᱲ ᱡᱚᱝ ᱦᱩᱭᱩᱜᱼᱟ᱾ ᱚᱢᱨᱤᱛ ᱵᱮᱲᱟ ᱨᱮ ᱵᱮᱨᱮᱫ ᱠᱟᱛᱮ ᱵᱟᱵᱟ ᱥᱟᱶ ᱢᱤᱴᱷᱟᱹ ᱢᱤᱴᱷᱟᱹ ᱡᱤᱣᱤ ᱥᱟᱹᱜᱟᱹᱭ ᱠᱚᱨᱮᱱᱟᱜ ᱨᱚᱯᱚᱲ ᱡᱚᱝ ᱦᱩᱭᱩᱜᱼᱟ᱾ ᱚᱱᱟ ᱛᱟᱭᱚᱢ ᱡᱚᱢ ᱚᱠᱛᱚ ᱨᱮ, ᱠᱟᱢ ᱠᱟᱡᱽ ᱠᱚᱨᱟᱣ ᱚᱠᱛᱚ ᱦᱚᱸ ᱵᱟᱵᱟᱦᱟᱜ ᱩᱭᱦᱟᱹᱨ ᱨᱮᱜᱮ ᱛᱟᱦᱮᱱ ᱦᱩᱭᱩᱜᱼᱟ᱾ ᱦᱚᱲᱢᱚ ᱨᱮᱱᱟᱜ ᱛᱚᱯᱚᱞ ᱥᱟᱹᱜᱟᱹᱭ ᱠᱚ ᱦᱤᱲᱤᱧ ᱠᱟᱛᱮ ᱵᱚᱭᱦᱟ ᱵᱚᱭᱦᱟ ᱠᱟᱱᱟᱞᱮ, ᱱᱚᱣᱟ ᱧᱮᱞᱚᱜ ᱜᱮ ᱥᱟᱹᱦᱤ ᱠᱟᱜ ᱦᱩᱭᱩᱜᱼᱟ᱾ ᱦᱚᱲᱢᱚ ᱨᱮᱱᱟᱜ ᱛᱚᱯᱚᱞ ᱥᱟᱹᱜᱟᱹᱭ ᱠᱚ ᱦᱤᱲᱤᱧ ᱠᱟᱛᱮ ᱵᱚᱭᱦᱟ ᱵᱚᱭᱦᱟ ᱠᱟᱱᱟᱞᱮ, ᱱᱚᱣᱟ ᱧᱮᱞᱚᱜ ᱜᱮ ᱥᱟᱹᱦᱤ ᱠᱟᱜ ᱦᱩᱭᱩᱜᱼᱟ᱾ ᱫᱚᱥᱟᱨ, ᱵᱟᱹᱲᱤᱡᱟᱜ ᱠᱚ ᱪᱮᱛᱟᱱ ᱨᱮ ᱡᱤᱛᱠᱟᱹᱨ ᱧᱟᱢ ᱠᱟᱛᱮ ᱫᱩᱠ ᱥᱩᱠ ᱠᱷᱚᱱᱟᱜ ᱵᱷᱮᱜᱟᱨ ᱵᱤᱱ ᱩᱭᱦᱟᱹᱨᱟᱱ ᱚᱵᱚᱥᱛᱷᱟ ᱨᱮ ᱛᱟᱦᱮᱱ ᱦᱩᱭᱩᱜᱼᱟ᱾ ᱵᱟᱹᱲᱤᱡᱟᱜ ᱠᱚ ᱪᱮᱛᱟᱱ ᱨᱮ ᱡᱤᱛᱠᱟᱹᱨ ᱧᱟᱢ ᱠᱟᱛᱮ ᱫᱩᱠ ᱥᱩᱠ ᱠᱷᱚᱱᱟᱜ ᱵᱷᱮᱜᱟᱨ ᱵᱤᱱ ᱩᱭᱦᱟᱹᱨᱟᱱ ᱚᱵᱚᱥᱛᱟ ᱨᱮ ᱛᱟᱦᱮᱱ ᱦᱩᱭᱩᱜᱼᱟ᱾ ᱠᱟᱹᱭᱫᱤ ᱵᱚᱦᱚᱜ ᱵᱤᱠᱟᱨ ᱠᱚᱨᱮᱱᱟᱜ ᱢᱟᱜ ᱛᱚᱯᱟᱜ ᱠᱟᱛᱮ ᱥᱮᱞᱮᱫ ᱨᱮᱜᱮ ᱜᱷᱟᱹᱲᱤ ᱛᱟᱦᱮᱸ ᱠᱚᱜ ᱦᱩᱭᱩᱜᱼᱟ᱾ ᱠᱟᱹᱭᱫᱤ ᱵᱚᱦᱚᱜ ᱵᱤᱠᱟᱨ ᱠᱚᱨᱮᱱᱟᱜ ᱵᱚᱦᱚᱜ ᱢᱟᱜ ᱛᱚᱯᱟᱜ ᱠᱟᱛᱮ ᱥᱮᱞᱮᱫ ᱨᱮᱜᱮ ᱜᱷᱟᱹᱲᱤ ᱛᱟᱦᱮᱸ ᱠᱚᱜ ᱦᱩᱭᱩᱜᱼᱟ᱾ ᱛᱷᱩᱢ ᱢᱮᱱᱟᱜᱼᱟ, ᱥᱚᱨᱮᱥ ᱯᱟᱹᱨᱠᱟᱹᱣ ᱨᱮᱱᱟᱜ ᱦᱚᱨ ᱰᱟᱦᱟᱨ ᱛᱮ ᱦᱟᱯᱮᱱ ᱞᱟᱹᱜᱤᱫ ᱛᱮ ᱯᱟᱹᱨᱠᱟᱹᱣ ᱵᱮᱱᱟᱣ ᱟᱹᱱᱤᱡ, ᱟᱹᱭᱠᱟᱹᱣ ᱨᱩᱯ ᱟᱹᱱᱤᱡ ᱵᱷᱟᱹᱵᱤᱜ ᱢᱮ᱾ ᱥᱚᱨᱮᱥ ᱯᱟᱹᱨᱠᱟᱹᱣ ᱨᱮᱱᱟᱜ ᱦᱚᱨ ᱰᱟᱦᱟᱨ ᱛᱮ ᱦᱟᱯᱮᱱ ᱞᱟᱹᱜᱤᱫ ᱛᱮ ᱯᱟᱹᱨᱠᱟᱹᱣ ᱵᱮᱱᱟᱣ ᱟᱹᱱᱤᱡ, ᱟᱹᱭᱠᱟᱹᱣ ᱨᱩᱯ ᱟᱹᱱᱤᱡ ᱵᱷᱟᱹᱵᱤᱜ ᱢᱮ᱾ ᱱᱤᱛᱟᱜ ᱥᱚᱨᱮᱥ ᱯᱟᱹᱨᱠᱟᱹᱣ ᱛᱮᱜᱮ ᱦᱟᱯᱮᱱ ᱨᱮᱱᱟᱜ ᱯᱟᱹᱨᱠᱟᱹᱣ ᱵᱮᱱᱟᱣᱜᱼᱟ᱾ ᱱᱤᱛᱟᱜ ᱥᱚᱨᱮᱥ ᱯᱟᱹᱨᱠᱟᱹᱣ ᱛᱮᱜᱮ ᱦᱟᱯᱮᱱ ᱨᱮᱱᱟᱜ ᱯᱟᱹᱨᱠᱟᱹᱣ ᱵᱮᱱᱟᱣᱜᱼᱟ᱾ ᱢᱤᱫ ᱨᱟᱡᱽ, ᱢᱤᱫ ᱫᱷᱚᱨᱚᱢ, ᱢᱤᱫ ᱨᱟᱡᱽ, ᱢᱤᱫ ᱫᱷᱚᱨᱚᱢ ᱨᱮᱱᱟᱜ ᱯᱟᱹᱨᱠᱟᱹᱣ ᱜᱮ ᱦᱟᱯᱮᱱ ᱫᱤᱱ ᱨᱮᱱᱟᱜ ᱯᱟᱹᱨᱠᱟᱹᱣ ᱠᱚᱨᱮᱱᱟᱜ ᱠᱟᱴᱷᱟᱢᱟ ᱠᱟᱱᱟ᱾ ᱱᱤᱡᱚᱨᱟᱡᱽ ᱨᱮᱱᱟᱜ ᱫᱷᱚᱨᱚᱢ ᱥᱮ ᱟᱹᱨᱤ ᱠᱚ ᱠᱟᱱᱟ ᱢᱚᱱᱮ, ᱨᱚᱲ, ᱠᱟᱹᱢᱤ᱾ ᱛᱚᱯᱚᱞ ᱥᱟᱹᱜᱟᱹᱭ ᱨᱮ ᱡᱷᱚᱛᱚ ᱞᱮᱠᱟᱱᱟᱜ ᱥᱩᱫᱷᱚᱛᱟ᱾ ᱱᱤᱡᱚᱨᱟᱡᱽ ᱨᱮᱱᱟᱜ ᱫᱷᱚᱨᱚᱢ ᱥᱮ ᱟᱹᱨᱤ ᱠᱚ ᱠᱟᱱᱟ ᱢᱚᱱᱮ, ᱨᱚᱲ ᱟᱨ ᱠᱟᱹᱢᱤ᱾ ᱛᱚᱯᱚᱞ ᱥᱟᱹᱜᱟᱹᱭ ᱨᱮ ᱡᱷᱚᱛᱚ ᱞᱮᱠᱟᱱᱟᱜ ᱥᱩᱫᱷᱚᱛᱟ ᱠᱟᱱᱟ᱾ ᱩᱱᱩᱭᱦᱟᱹᱨ ᱥᱮ ᱠᱩᱠᱢᱩ ᱦᱚᱸ ᱵᱤᱱ ᱥᱩᱫᱽᱫᱷᱚ, ᱢᱮᱱᱮᱫ ᱫᱚᱥᱟᱨ ᱫᱷᱚᱨᱚᱢ ᱟᱞᱚ ᱦᱩᱭᱩᱜ᱾ ᱩᱱᱩᱭᱦᱟᱹᱨ ᱥᱮ ᱠᱩᱠᱢᱩ ᱦᱚᱸ ᱵᱤᱱ ᱥᱩᱫᱽᱫᱷᱚ, ᱢᱮᱱᱮᱫ ᱫᱚᱥᱟᱨ ᱫᱷᱚᱨᱚᱢ ᱨᱮᱱᱟᱜ ᱟᱞᱚ ᱦᱩᱭᱩᱜ᱾ ᱡᱟᱦᱟᱸ ᱨᱮ ᱥᱩᱫᱽᱫᱷᱚᱛᱟ ᱢᱮᱱᱟᱜᱼᱟ, ᱚᱸᱰᱮ ᱫᱚ ᱵᱤᱱ ᱥᱩᱫᱽᱫᱷᱚ ᱟᱨ ᱵᱮᱵᱟᱹᱲᱤᱡ, ᱵᱟᱹᱲᱤᱡ ᱩᱭᱦᱟᱹᱨ ᱨᱮᱱᱟᱜ ᱧᱩᱢ ᱧᱩᱛᱩᱢ ᱜᱮ ᱵᱟᱝ ᱛᱟᱦᱮᱱᱟ᱾ ᱚᱱᱟᱜᱮ ᱟᱹᱭᱠᱟᱹᱣ ᱨᱩᱯ ᱟᱱᱟᱜ ᱠᱚ ᱢᱮᱛᱟᱜᱼᱟ᱾ ᱚᱱᱟᱜᱮ ᱟᱹᱭᱠᱟᱹᱣ ᱨᱩᱯ ᱟᱱᱟᱜ ᱠᱚ ᱢᱮᱛᱟᱜᱼᱟ᱾ ᱦᱤᱛᱞᱟᱹᱭ, ᱨᱤᱦᱤᱴ ᱨᱮᱱᱟᱜ ᱫᱟᱲᱮ ᱟᱹᱰᱤ ᱠᱮᱴᱮᱡ ᱯᱟᱹᱨᱠᱟᱹᱣ ᱠᱚᱦᱚᱸ ᱢᱚᱢ ᱞᱮᱠᱟᱭ ᱡᱩᱞ ᱜᱚᱞᱟᱣ ᱜᱚᱫ ᱠᱟᱜᱼᱟ᱾ ᱨᱤᱦᱤᱴ ᱨᱮᱱᱟᱜ ᱫᱟᱲᱮ ᱟᱹᱰᱤ ᱠᱮᱴᱮᱡ ᱯᱟᱹᱨᱠᱟᱹᱣ ᱠᱚᱦᱚᱸ ᱢᱳᱢ ᱞᱮᱠᱟᱭ ᱡᱩᱞ ᱜᱚᱞᱟᱣ ᱜᱚᱫ ᱠᱟᱜᱼᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾